ᱟᱪᱟᱨ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ᱾ ᱟᱨ ᱚᱱᱟ ᱫᱚ ᱦᱩᱭᱩᱜ ᱠᱟᱱᱟ ᱨᱟᱹᱥᱩᱱ ᱟᱪᱟᱨ᱾ ᱛᱚ ᱫᱮᱞᱟ ᱛᱚᱵᱮ ᱧᱮᱞ ᱛᱟᱵᱚᱱ ᱯᱮ ᱪᱮᱫ ᱪᱮᱫ ᱠᱚᱧ ᱞᱟᱜᱟᱣᱟᱜ ᱠᱟᱱᱟ᱾ ᱱᱚᱜᱼᱚ ᱱᱚᱰᱮ ᱨᱟᱹᱥᱩᱱ ᱩᱨ ᱠᱟᱹᱫᱟᱹᱧ ᱟᱨ ᱩᱨ ᱠᱟᱛᱮ ᱟᱹᱨᱩᱵ ᱥᱟᱯᱷᱟ ᱠᱟᱛᱮ ᱤᱧ ᱫᱚᱦᱚ ᱟᱠᱟᱫᱟ᱾ ᱟᱨ ᱱᱚᱰᱮ ᱪᱮᱫ ᱪᱮᱫ ᱠᱚ ᱢᱚᱥᱞᱟᱧ ᱞᱟᱜᱟᱣᱟ ᱚᱱᱟ ᱠᱚ ᱟᱹᱜᱩ ᱠᱟᱛᱮ ᱤᱧ ᱫᱚᱦᱚ ᱟᱠᱟᱫᱟ᱾ ᱟᱨ ᱱᱚᱰᱮ ᱢᱮᱱᱟᱜᱼᱟ ᱡᱤᱨᱟᱹ ᱢᱚᱥᱞᱟ, ᱟᱨ ᱱᱚᱰᱮ ᱛᱩᱲᱤ, ᱟᱨ ᱛᱩᱲᱤ ᱫᱚ ᱦᱮᱸᱫᱮ ᱛᱩᱲᱤᱧ ᱦᱟᱛᱟᱣ ᱟᱠᱟᱫᱟ᱾ ᱟᱨ ᱱᱚᱰᱮ ᱵᱩᱞᱩᱝ ᱢᱮᱱᱟᱜᱼᱟ, ᱵᱤᱴ ᱵᱩᱞᱩᱝ ᱡᱮᱴᱟ, ᱟᱨ ᱱᱚᱣᱟ ᱫᱚ ᱥᱣᱟᱫ ᱦᱤᱥᱟᱹᱵ ᱤᱧ ᱦᱟᱛᱟᱣᱟ ᱱᱟᱦᱟᱜ᱾ ᱟᱨ ᱱᱚᱰᱮ ᱢᱮᱱᱟᱜᱼᱟ ᱢᱤᱛᱷᱤ, ᱱᱚᱰᱮ ᱯᱟᱸᱪ ᱛᱷᱮᱠᱮ ᱪᱷᱚᱭᱴᱤ ᱢᱮᱱᱟᱜᱼᱟ ᱨᱚᱦᱚᱲ ᱢᱟᱹᱨᱤᱪ, ᱟᱨ ᱱᱚᱰᱮ ᱫᱷᱩᱱᱤᱭᱟᱹ ᱡᱚ, ᱚᱱᱟ ᱥᱟᱶᱛᱮ ᱱᱚᱰᱮ ᱜᱩᱸᱰᱟᱹ ᱢᱟᱹᱨᱤᱪ, ᱚᱱᱟ ᱥᱟᱶᱛᱮ ᱱᱚᱜᱼᱚᱭ ᱢᱤᱫᱴᱮᱱ ᱦᱤᱝ ᱤᱧ ᱦᱟᱛᱟᱣ ᱠᱟᱜᱼᱟ᱾ ᱛᱚ ᱦᱤᱝ ᱫᱚ ᱚᱞᱯᱚ ᱯᱚᱨᱤᱢᱟᱱ ᱜᱮ ᱞᱟᱜᱟᱣ ᱤᱧᱟᱹ᱾ ᱚᱱᱟ ᱥᱟᱶᱛᱮ ᱱᱚᱰᱮ ᱠᱟᱞᱳ ᱡᱤᱨᱟ ᱟᱨ ᱯᱚᱨᱤᱢᱟᱱ ᱢᱚᱛᱚ ᱦᱤᱥᱟᱹᱵ ᱛᱮ ᱵᱩᱞᱩᱝ᱾ ᱱᱚᱜᱼᱚ ᱱᱚᱰᱮ ᱞᱩᱭ ᱦᱚᱧ ᱪᱚᱸᱫᱟ ᱟᱠᱟᱫᱟ ᱟᱨ ᱡᱮᱴᱟ ᱢᱚᱥᱞᱟ ᱞᱟᱜᱟᱣ ᱤᱧᱟᱹ ᱟᱛᱟ ᱠᱟᱛᱮ ᱤᱧ ᱨᱤᱫᱟ, ᱛᱚ ᱚᱱᱟ ᱠᱚᱜᱮ ᱛᱷᱚᱲᱟ ᱛᱷᱚᱲᱟᱧ ᱟᱛᱟᱭᱟ᱾ ᱟᱨ ᱡᱚᱛᱚ ᱢᱚᱥᱞᱟ ᱫᱚ ᱢᱤᱫ ᱫᱷᱚᱢ ᱨᱮᱫᱚ ᱵᱟᱹᱧ ᱟᱛᱟᱭᱟ, ᱪᱮᱫᱟᱜ ᱥᱮ ᱡᱚᱛᱚ ᱢᱚᱥᱞᱟ ᱢᱤᱫ ᱫᱷᱚᱢ ᱛᱮ ᱵᱟᱝ ᱟᱛᱟᱜ ᱜᱮᱭᱟ᱾ ᱛᱚ ᱚᱠᱟ ᱠᱚᱫᱚ ᱞᱟᱦᱟ ᱧᱚᱜ ᱜᱮ ᱟᱛᱟᱜᱼᱟ, ᱚᱠᱟ ᱠᱚᱫᱚ ᱛᱷᱚᱲᱟ ᱛᱟᱭᱱᱚᱢ ᱧᱚᱜ ᱜᱮ ᱟᱛᱟᱜᱼᱟ᱾ ᱛᱚ ᱚᱱᱟ ᱦᱤᱥᱟᱹᱵ ᱛᱮ ᱢᱤᱫᱴᱮᱡ ᱢᱤᱫᱴᱮᱡ ᱜᱮ ᱟᱛᱟ ᱠᱟᱛᱮ ᱤᱧ ᱫᱚᱦᱚ ᱡᱟᱣᱨᱟᱭᱟ᱾ ᱟᱨ ᱱᱚᱣᱟ ᱱᱚᱜᱼᱚ ᱱᱚᱰᱮ ᱢᱤᱛᱷᱤᱧ ᱞᱟᱜᱟᱣ ᱠᱟᱫᱟ, ᱛᱚ ᱱᱚᱣᱟ ᱦᱚᱸᱧ ᱟᱛᱟ ᱧᱚᱜᱟ᱾ ᱱᱚᱜᱼᱚᱭ ᱟᱛᱟ ᱥᱟᱹᱛ ᱠᱟᱱᱟ᱾ ᱱᱚᱜᱼᱚᱭ ᱱᱤᱛᱚᱜ ᱤᱧ ᱟᱛᱟᱭᱮᱫᱟ ᱱᱚᱣᱟ ᱫᱚ ᱛᱩᱲᱤ, ᱱᱚᱣᱟ ᱦᱚᱸ ᱟᱛᱟ ᱥᱟᱹᱛ ᱠᱟᱱᱟ᱾ ᱤᱧ ᱟᱛᱟᱭᱟ ᱡᱤᱨᱟᱹ ᱢᱚᱥᱞᱟ᱾ ᱡᱤᱨᱟᱹ ᱢᱚᱥᱞᱟ ᱦᱚᱸ ᱟᱛᱟ ᱥᱟᱹᱛ ᱠᱟᱱᱟ, ᱛᱚ ᱱᱚᱝᱠᱟ ᱜᱤᱧ ᱚᱣᱟᱨᱟ᱾ ᱱᱚᱣᱟ ᱫᱚ ᱜᱩᱲᱜᱩ ᱫᱷᱤᱨᱤ ᱨᱮᱜᱮᱧ ᱨᱤᱫᱟ᱾ ᱟᱨ ᱱᱚᱣᱟ ᱜᱩᱲᱜᱩ ᱫᱷᱤᱨᱤ ᱫᱚ ᱟᱹᱨᱩᱵ ᱥᱟᱯᱷᱟ ᱠᱟᱛᱮ ᱢᱤᱫᱴᱮᱱ ᱨᱚᱦᱚᱲ ᱠᱤᱪᱨᱤᱡ ᱛᱮᱧ ᱡᱚᱫ ᱨᱚᱦᱚᱲ ᱠᱟᱫᱟ᱾ ᱟᱨ ᱟᱹᱰᱤ ᱜᱩᱸᱰᱟᱹ ᱫᱚ ᱵᱟᱹᱧ ᱨᱤᱫᱟ᱾ ᱟᱪᱟᱨ ᱨᱮᱱᱟᱜ ᱢᱚᱥᱞᱟ ᱫᱚ ᱠᱤᱪᱷᱩ ᱜᱚᱴᱟ ᱜᱚᱴᱟ ᱧᱚᱜ ᱜᱮ ᱛᱟᱦᱮᱱᱟ᱾ ᱢᱚᱥᱞᱟ ᱱᱚᱜᱼᱚᱭ ᱤᱧ ᱜᱩᱸᱰᱟᱹ ᱟᱹᱜᱩ ᱟᱠᱟᱫᱟ᱾ ᱱᱚᱜᱼᱚ ᱱᱚᱰᱮ ᱞᱩᱭ ᱦᱚᱧ ᱪᱚᱸᱫᱟ ᱟᱠᱟᱫᱟ᱾ ᱟᱨ ᱱᱚᱣᱟ ᱨᱮ ᱡᱚᱢ ᱥᱩᱱᱩᱢᱤᱧ ᱫᱩᱞᱟᱜ ᱠᱟᱱᱟ᱾ ᱟᱨ ᱤᱧ ᱫᱚ ᱡᱚᱢ ᱥᱩᱱᱩᱢ ᱛᱮᱜᱮᱧ ᱵᱮᱱᱟᱣᱟ᱾ ᱟᱨ ᱟᱪᱟᱨ ᱫᱚ ᱡᱮᱦᱮᱛᱩ ᱡᱚᱢ ᱥᱩᱱᱩᱢ ᱛᱮᱜᱮ ᱥᱤᱵᱤᱞᱟ᱾ ᱥᱩᱱᱩᱢ ᱞᱚᱞᱚ ᱠᱟᱱᱟ, ᱛᱚ ᱱᱚᱰᱮ 5-6ᱴᱤ ᱨᱚᱦᱚᱲ ᱢᱟᱹᱨᱤᱪ ᱤᱧ ᱟᱹᱜᱩ ᱠᱟᱜᱼᱟ, ᱛᱚ ᱚᱱᱟᱜᱤᱧ ᱞᱟᱜᱟᱣᱟᱜᱼᱟ᱾ ᱟᱨ ᱱᱚᱜᱼᱚᱭ ᱨᱟᱹᱥᱩᱱ ᱟᱹᱨᱩᱵ ᱠᱟᱛᱮ ᱤᱧ ᱫᱚᱦᱚ ᱟᱠᱟᱫ ᱛᱟᱦᱮᱱᱟ, ᱚᱱᱟᱧ ᱞᱟᱜᱟᱣᱟᱜᱼᱟ᱾ ᱟᱨ ᱱᱚᱝᱠᱟ 2-3 ᱢᱤᱱᱤᱴ ᱦᱟᱞᱠᱟ ᱟᱸᱪ ᱨᱮᱧ ᱦᱮᱰᱮᱡ ᱦᱟᱛᱟᱲᱟ᱾ ᱟᱨ ᱠᱟᱞᱳ ᱡᱤᱨᱟᱧ ᱞᱟᱜᱟᱣᱟᱜᱼᱟ᱾ ᱦᱤᱝ ᱤᱧ ᱞᱟᱜᱟᱣᱟᱜ ᱠᱟᱱᱟ ᱮᱠᱫᱚᱢ ᱦᱟᱞᱠᱟ ᱯᱚᱨᱤᱢᱟᱱ᱾ ᱱᱚᱰᱮ ᱜᱩᱸᱰᱟᱹ ᱢᱟᱹᱨᱤᱪ ᱤᱧ ᱞᱟᱜᱟᱣᱟᱜ ᱠᱟᱱᱟ᱾ ᱟᱨ ᱱᱚᱜᱼᱚᱭ ᱱᱚᱰᱮ ᱢᱤᱫᱴᱮᱱ ᱫᱟᱨᱮ ᱨᱮᱱᱟᱜ ᱞᱮᱵᱩᱧ ᱟᱹᱜᱩ ᱟᱠᱟᱫᱟ, ᱛᱚ ᱱᱚᱣᱟ ᱜᱮ ᱜᱮᱫ ᱠᱟᱛᱮ ᱤᱧ ᱞᱟᱜᱟᱣᱟᱜᱼᱟ᱾ ᱟᱨ ᱱᱚᱜᱼᱚᱭ ᱱᱚᱝᱠᱟ ᱜᱮᱫ ᱠᱟᱛᱮ ᱢᱤᱫᱴᱮᱱ ᱵᱟᱹᱴᱤ ᱨᱮ ᱨᱚᱥ ᱤᱧ ᱩᱰᱩᱝᱟ᱾ ᱟᱨ ᱞᱮᱵᱩ ᱨᱟᱥᱟ ᱱᱚᱜᱼᱚᱭ ᱤᱧ ᱴᱚᱰᱚᱡ ᱠᱟᱫᱟ, ᱛᱚ ᱱᱚᱣᱟᱧ ᱞᱟᱜᱟᱣᱟᱜᱼᱟ᱾ ᱟᱨ ᱪᱟᱢᱚᱪ ᱛᱮ 1 ᱪᱟᱢᱚᱪ ᱯᱚᱨᱤᱢᱟᱱ ᱵᱤᱴ ᱵᱩᱞᱩᱝ ᱤᱧ ᱮᱢᱟᱜ ᱠᱟᱱᱟ, ᱪᱟᱢᱚᱪ ᱯᱚᱨᱤᱢᱟᱱ ᱯᱩᱸᱰ ᱵᱩᱞᱩᱝ, ᱥᱟᱶᱛᱮ ᱜᱩᱸᱰᱟᱹ ᱠᱟᱛᱮ ᱤᱧ ᱫᱚᱦᱚ ᱟᱠᱟᱫ ᱢᱚᱥᱞᱟ, ᱚᱱᱟᱧ ᱞᱟᱜᱟᱣᱟᱜᱼᱟ᱾ ᱟᱨ ᱤᱥᱤᱱ ᱦᱮᱡ ᱠᱟᱱᱟ ᱡᱮᱦᱮᱛᱩ, ᱛᱚ ᱜᱷᱟᱱᱴᱟ ᱵᱟᱲᱟ ᱠᱟᱛᱮ ᱤᱧ ᱯᱷᱮᱰᱟ᱾ ᱟᱨ ᱱᱚᱜᱼᱚᱭ ᱤᱥᱤᱱ ᱟᱠᱟᱱᱟ ᱨᱟᱹᱥᱩᱱ ᱦᱚᱸ ᱢᱚᱡᱽ ᱜᱮ᱾ ᱟᱨ ᱟᱹᱰᱤ ᱟᱸᱴ ᱤᱥᱤᱱ ᱞᱮᱠᱷᱟᱡ ᱵᱟᱝ ᱦᱩᱭᱩᱜᱼᱟ, ᱦᱟᱞᱠᱟ ᱠᱮᱴᱮᱡ ᱧᱚᱜ ᱛᱟᱦᱮᱸ ᱞᱮᱱ ᱠᱷᱟᱡ ᱜᱮ᱾ ᱛᱚ ᱱᱚᱝᱠᱟ ᱜᱤᱧ ᱯᱷᱮᱰᱟ᱾ ᱟᱨ ᱡᱚᱛᱚ ᱠᱷᱚᱡ ᱢᱩᱪᱟᱹᱫ ᱡᱮᱴᱟᱧ ᱞᱟᱜᱟᱣᱟ, ᱥᱮᱴᱟ ᱦᱩᱭᱩᱜ ᱠᱟᱱᱟ ᱱᱚᱜᱼᱚᱭ ᱵᱷᱤᱱᱤᱜᱟᱨ᱾ ᱟᱨ ᱢᱤᱫᱴᱮᱱ ᱠᱟᱹᱴᱤᱡ ᱵᱟᱹᱴᱤ ᱨᱮ ᱟᱫᱷᱟ ᱵᱟᱹᱴᱤ ᱞᱮᱠᱟᱧ ᱦᱟᱛᱟᱣ ᱠᱟᱫᱟ᱾ ᱟᱨ ᱱᱚᱰᱮ ᱫᱚ ᱟᱪᱟᱨ ᱨᱮᱱᱟᱜ ᱯᱚᱨᱤᱢᱟᱱ ᱦᱤᱥᱟᱹᱵ ᱛᱤᱧ ᱞᱟᱜᱟᱣᱟᱜ ᱠᱟᱱᱟ᱾ ᱟᱨ ᱱᱚᱣᱟ ᱵᱷᱤᱱᱤᱜᱟᱨ ᱞᱟᱜᱟᱣᱟᱜ ᱠᱷᱟᱡ ᱟᱪᱟᱨ ᱟᱭᱢᱟ ᱫᱤᱱ ᱛᱟᱦᱮᱱᱟ᱾ ᱱᱚᱜᱼᱚᱭ ᱟᱸᱡᱮᱫ ᱠᱟᱱᱟ, ᱜᱷᱟᱱᱴᱟ ᱢᱮᱥᱟᱞᱟ᱾ ᱨᱟᱲᱮᱡ ᱟᱠᱟᱱᱟ ᱱᱚᱜᱼᱚᱭ ᱟᱪᱟᱨ ᱨᱮᱱᱟᱜ ᱥᱩᱱᱩᱢ᱾ ᱟᱨ ᱱᱚᱜᱼᱚ ᱱᱚᱰᱮ ᱢᱤᱫᱴᱮᱱ ᱠᱟᱹᱴᱤᱡ ᱢᱟᱪᱷᱟ ᱢᱤᱫᱴᱮᱱ ᱠᱟᱸᱪ ᱨᱮᱱᱟᱜ ᱵᱚᱭᱚᱢ ᱤᱧ ᱦᱟᱛᱟᱣ ᱠᱟᱫᱟ᱾ ᱟᱨ ᱪᱮᱫᱟᱜ ᱥᱮ ᱠᱟᱸᱪ ᱨᱮᱱᱟᱜ ᱵᱚᱭᱚᱢ ᱨᱮᱜᱮ ᱟᱪᱟᱨ ᱫᱚ ᱢᱚᱡᱽ ᱛᱟᱦᱮᱱᱟ ᱟᱨ ᱵᱮᱥᱤ ᱫᱤᱱ ᱛᱟᱦᱮᱱᱟ᱾ ᱛᱚ ᱱᱚᱣᱟ ᱵᱚᱭᱚᱢ ᱨᱮᱜᱮ ᱩᱪᱟᱹᱲ ᱠᱟᱛᱮ ᱤᱧ ᱩᱫᱩᱜ ᱟᱯᱮᱭᱟ᱾ ᱵᱚᱭᱚᱢ ᱨᱮ ᱱᱚᱜᱼᱚᱭ ᱟᱪᱟᱨᱤᱧ ᱵᱷᱚᱨᱟᱣ ᱠᱟᱫᱟ᱾ ᱟᱨ ᱱᱚᱣᱟ ᱫᱚ ᱛᱤᱱᱟᱹᱜ ᱥᱩᱱᱩᱢ ᱯᱮᱨᱮᱡ ᱛᱟᱦᱮᱱᱟ ᱩᱱᱟᱹᱜ ᱜᱮ ᱢᱚᱡᱽ, ᱟᱨ ᱡᱚᱢ ᱨᱮᱦᱚᱸ ᱥᱤᱵᱤᱞᱟ᱾ ᱟᱨ ᱢᱟᱡᱷᱮ ᱢᱟᱡᱷᱮ ᱛᱟᱥᱮ ᱤᱫᱤ ᱦᱩᱭᱩᱜᱼᱟ, ᱟᱨ ᱵᱮᱥᱤ ᱛᱟᱥᱮ ᱵᱟᱝ ᱠᱚᱨᱟᱣ ᱞᱮᱠᱷᱟᱡ ᱦᱚᱸ ᱦᱩᱭᱩᱜᱼᱟ, ᱪᱮᱫᱟᱜ ᱥᱮ ᱱᱚᱣᱟ ᱫᱚ ᱤᱥᱤᱱ ᱦᱚᱸ ᱴᱷᱤᱠ ᱠᱟᱱᱟ ᱥᱩᱱᱩᱢ ᱨᱮ ᱦᱮᱰᱮᱡ ᱛᱮ᱾ ᱛᱚ ᱢᱟ ᱛᱚᱵᱮ, ᱱᱚᱣᱟ ᱟᱪᱟᱨ ᱨᱮᱥᱤᱯᱤ ᱯᱮ ᱠᱩᱥᱤᱭᱟᱜ ᱠᱷᱟᱡ ᱢᱤᱫᱴᱮᱡ ᱞᱟᱭᱤᱠ ᱫᱚ ᱮᱢᱟᱣᱟᱜ ᱯᱮ᱾ ᱟᱨ ᱱᱤᱭᱟᱹ ᱤᱧᱟᱹᱜ ᱪᱮᱱᱮᱞ ᱨᱮ ᱛᱟᱦᱮᱱ ᱞᱟᱹᱜᱤᱫ ᱱᱚᱣᱟ ᱪᱮᱱᱮᱞ ᱤᱧ ᱢᱮᱛᱟ ᱯᱮᱭᱟ, ᱥᱟᱵᱥᱠᱨᱟᱭᱤᱵ ᱠᱟᱜ ᱯᱮ᱾ ᱢᱟ ᱛᱚᱵᱮ ᱛᱮᱦᱮᱧ ᱫᱚ ᱤᱱᱟᱹᱜ ᱠᱷᱟᱱ ᱜᱮ, ᱡᱚᱦᱟᱨ᱾